ᱥᱟᱱᱛᱟᱞᱤ ᱮᱠᱥᱯᱨᱮᱥ ᱪᱮᱱᱮᱞ ᱯᱟᱦᱴᱟ ᱠᱷᱚᱱ ᱡᱚᱛᱚ ᱠᱚᱜᱮ ᱨᱟᱹᱥᱠᱟᱹ ᱥᱟᱛᱞᱟᱜ ᱡᱚᱦᱟᱨ᱾ ᱱᱚᱣᱟ ᱦᱟᱯᱛᱟ ᱨᱮᱱᱟᱜ ᱠᱚᱨᱮᱱᱴ ᱟᱯᱷᱮᱭᱟᱨ ᱟᱹᱜᱩ ᱠᱟᱛᱮ ᱤᱧ ᱜᱮ ᱫᱩᱠᱷᱤᱨᱟᱢ ᱟᱯᱮ ᱠᱚ ᱡᱚᱛᱚ ᱠᱚᱧ ᱥᱟᱹᱜᱩᱱ ᱫᱟᱨᱟᱢ ᱯᱮᱭᱟ᱾ ᱤᱧᱟᱹᱜ ᱟᱸᱥ ᱱᱚᱣᱟ ᱠᱷᱚᱵᱚᱨ ᱯᱮ ᱠᱩᱥᱤᱭᱟᱜᱼᱟ᱾ ᱪᱚᱞᱚ ᱛᱚᱵᱮ ᱠᱷᱚᱵᱚᱨ ᱵᱚ ᱮᱛᱚᱦᱚᱵ ᱞᱮᱜᱮ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱦᱚᱛᱮᱛᱮ ᱦᱩᱭ ᱞᱮᱱ ᱤᱭᱩᱱᱤᱭᱚᱱ ᱠᱮᱵᱤᱱᱮᱴ ᱢᱤᱴᱤᱝ ᱨᱮᱫᱚ NRA, national recruitment agency ᱥᱮ ᱡᱟᱛᱤᱭᱚ ᱵᱷᱩᱱᱩᱨᱛᱤ ᱜᱟᱶᱛᱟ ᱫᱚᱭ ᱡᱷᱤᱡ ᱥᱟᱹᱜᱩᱱ ᱠᱮᱜᱼᱟ᱾ ᱱᱚᱣᱟ ᱜᱟᱶᱛᱟ ᱫᱚ ᱠᱮᱱᱫᱨᱤᱭᱚ ᱥᱚᱨᱠᱟᱨᱤ ᱱᱩᱠᱨᱤ ᱨᱮ ᱵᱷᱚᱨᱛᱤ ᱞᱟᱹᱜᱤᱫ ᱠᱚᱢᱚᱱ ᱯᱨᱤᱞᱤᱢᱤᱱᱟᱨᱤ ᱮᱠᱡᱟᱢᱤᱱᱮᱥᱚᱱ ᱠᱚᱭ ᱥᱟᱯᱲᱟᱣᱟ᱾ ᱡᱚᱛᱚ ᱯᱚᱱᱚᱛ ᱨᱮᱱᱟᱜ ᱡᱚᱛᱚ ᱡᱤᱞᱟ ᱨᱮᱜᱮ ᱱᱚᱣᱟ ᱨᱮᱱᱟᱜ ᱮᱠᱡᱟᱢ ᱥᱮᱱᱴᱟᱨ ᱫᱚ ᱦᱩᱭᱩᱜᱼᱟ᱾ ᱱᱚᱣᱟ ᱵᱟᱵᱚᱫ ᱛᱮ ᱠᱮᱵᱤᱱᱮᱴ ᱫᱚ 1517.57 ᱠᱨᱳᱲ ᱴᱟᱠᱟᱭ ᱠᱷᱚᱨᱪᱟᱭᱟ᱾ ᱱᱚᱣᱟ ᱴᱟᱠᱟ ᱫᱚ 117 ᱜᱚᱴᱟᱝ ᱟᱥᱯᱤᱨᱟᱱᱴ ᱡᱤᱞᱟ ᱨᱮᱱᱟᱜ ᱤᱱᱯᱷᱨᱟᱥᱴᱨᱟᱠᱪᱟᱨ ᱰᱮᱵᱷᱞᱚᱯᱢᱮᱱᱴ ᱞᱟᱹᱜᱤᱫ ᱠᱷᱚᱨᱪᱟᱜᱼᱟ᱾ ᱮᱠᱡᱟᱢ ᱫᱚ ᱟᱵᱚ ᱵᱷᱟᱨᱚᱛ ᱫᱤᱥᱚᱢ ᱨᱮᱱᱟᱜ 12 ᱜᱚᱴᱟᱝ ᱟᱲᱟᱝ ᱛᱮ ᱦᱩᱭᱩᱜᱼᱟ᱾ ᱦᱟᱹᱞᱤ ᱨᱮᱜᱮ ᱵᱷᱟᱨᱚᱛ ᱥᱚᱨᱠᱟᱨᱟᱜ ᱜᱮᱢ ᱮᱱᱰ ᱥᱯᱳᱨᱴᱥ ᱢᱤᱱᱤᱥᱴᱨᱤ ᱫᱚ ᱠᱷᱮᱞ ᱠᱚ ᱵᱷᱟᱹᱜᱤ ᱥᱟᱺᱦᱤᱡ ᱩᱫᱩᱜ ᱟᱠᱟᱫ ᱠᱷᱮᱞᱳᱰᱤᱭᱟᱹ ᱠᱚ ᱞᱟᱹᱜᱤᱫ ᱥᱤᱨᱯᱷᱟᱹ ᱜᱷᱳᱥᱚᱱᱟ ᱟᱠᱟᱫᱟ᱾ ᱚᱱᱟ ᱠᱚᱫᱚ ᱚᱨᱡᱩᱱ ᱟᱣᱟᱨᱰᱥ, ᱢᱳᱣᱞᱟᱱᱟ ᱟᱵᱩᱞ ᱠᱟᱞᱟᱢ ᱟᱡᱟᱫ ᱵᱟᱝᱢᱟ ᱢᱟᱠᱟ ᱴᱨᱚᱯᱷᱤ, ᱨᱟᱡᱤᱵᱽ ᱜᱟᱱᱫᱷᱤ ᱠᱷᱮᱞ ᱨᱚᱛᱱᱚ ᱟᱣᱟᱨᱰᱥ, ᱫᱨᱳᱬᱟᱪᱟᱨᱡᱚ ᱟᱣᱟᱨᱰᱥ ᱟᱨ ᱫᱷᱮᱱᱪᱟᱸᱫᱽ ᱟᱣᱟᱨᱰᱥ ᱮᱢᱟᱱ ᱠᱚ᱾ ᱨᱟᱡᱤᱵᱽ ᱜᱟᱱᱫᱷᱤ ᱠᱷᱮᱞ ᱨᱚᱛᱱᱚ ᱟᱣᱟᱨᱰ ᱫᱚ ᱢᱚᱬᱮ ᱜᱚᱴᱟᱝ ᱠᱷᱮᱞᱳᱰᱤᱭᱟᱹ ᱠᱚ ᱟᱢᱮᱴᱟ᱾ ᱩᱱᱠᱩ ᱠᱚᱫᱚ ᱨᱳᱦᱤᱛ ᱥᱚᱨᱢᱟ, ᱠᱨᱤᱠᱮᱴᱚᱨ, ᱢᱟᱨᱤᱭᱟᱯᱯᱟᱱ ᱴᱤ, ᱯᱟᱨᱟ ᱟᱛᱷᱞᱮᱴᱤᱠᱥ, ᱢᱚᱱᱤᱠᱟ ᱵᱟᱛᱨᱟ, ᱴᱮᱵᱩᱞ ᱴᱮᱱᱤᱥ, ᱵᱤᱱᱮᱥ ᱯᱷᱳᱜᱟᱛ, ᱨᱮᱥᱴᱞᱤᱝ, ᱨᱤᱛᱩ ᱨᱟᱢᱯᱟᱞ ᱵᱟᱝᱢᱟ ᱨᱟᱱᱤ ᱨᱟᱢᱯᱟᱞ, ᱩᱱᱠᱤᱱ ᱫᱚ ᱦᱚᱠᱤ ᱨᱮ᱾ ᱨᱟᱡᱤᱵᱽ ᱜᱟᱱᱫᱷᱤ ᱠᱷᱮᱞ ᱨᱚᱛᱱᱚ ᱟᱣᱟᱨᱰ ᱫᱚ ᱠᱷᱮᱞ ᱠᱚ ᱢᱩᱫᱽ ᱨᱮ ᱡᱚᱛᱚ ᱠᱷᱚᱱ ᱥᱮᱬᱟ ᱥᱤᱨᱯᱷᱟᱹ ᱠᱟᱱᱟ᱾ ᱯᱩᱭᱞᱩ ᱛᱮᱫᱚ ᱮᱛᱚᱦᱚᱵ ᱞᱮᱱᱟ 1991-92 ᱥᱟᱞ ᱨᱮ᱾ ᱱᱚᱣᱟ ᱵᱟᱵᱚᱫ ᱛᱮ ᱥᱤᱨᱯᱷᱟᱹ ᱫᱚ 7.5 ᱞᱟᱠᱷᱥ᱾ ᱚᱱᱠᱟᱜᱮ ᱚᱨᱡᱩᱱ ᱟᱣᱟᱨᱰᱥ ᱞᱟᱹᱜᱤᱫ ᱫᱚ 27 ᱜᱚᱴᱟᱝ ᱵᱟᱝᱢᱟ 27 ᱠᱷᱮᱞᱳᱰᱤᱭᱟᱹ ᱠᱚ ᱴᱷᱟᱹᱣᱠᱟᱹ ᱟᱠᱟᱱᱟ᱾ ᱱᱚᱣᱟ ᱥᱤᱨᱯᱷᱟᱹ ᱫᱚ 1961 ᱥᱟᱞ ᱨᱮ ᱮᱛᱚᱦᱚᱵ ᱞᱮᱱ ᱛᱟᱦᱮᱸᱫ᱾ ᱱᱚᱣᱟ ᱵᱟᱵᱚᱫ ᱛᱮ ᱥᱤᱨᱯᱷᱟᱹ ᱫᱚ 5 ᱞᱟᱠᱷ ᱴᱟᱠᱟ᱾ ᱟᱨ ᱵᱟᱫ ᱵᱟᱹᱠᱤ ᱰᱤᱴᱮᱞ ᱫᱚ ᱟᱨ ᱢᱤᱫᱴᱟᱝ ᱵᱷᱤᱰᱤᱭᱳ ᱨᱮᱵᱚᱱ ᱧᱮᱞᱟ᱾ ᱤᱞᱮᱠᱥᱚᱱ ᱠᱚᱢᱤᱥᱚᱱ ᱚᱯᱷ ᱤᱱᱰᱤᱭᱟ ᱨᱤᱱ ᱠᱚᱢᱤᱥᱚᱱᱟᱨ ᱚᱥᱳᱠ ᱞᱟᱵᱷᱟᱥᱟ ᱜᱚᱢᱠᱮ ᱛᱟᱹᱠᱤᱱ ᱫᱚ ᱱᱚᱰᱮ ᱠᱷᱚᱱ ᱠᱤᱱ ᱤᱥᱛᱚᱯᱷᱟ ᱠᱤᱱ ᱮᱢ ᱠᱮᱜᱼᱟ᱾ ᱱᱩᱠᱤᱱ ᱫᱚ ᱥᱮᱯᱴᱮᱢᱵᱚᱨ 1 ᱠᱷᱚᱱ ADB ᱵᱟᱝᱢᱟ ᱮᱥᱤᱭᱟᱱ ᱰᱮᱵᱷᱞᱚᱯᱢᱮᱱᱴ ᱵᱮᱝᱠ ᱨᱮ ᱩᱯᱚᱥᱚᱵᱷᱟᱯᱚᱛᱤ ᱥᱮ ᱡᱚᱜᱽ ᱯᱟᱨᱥᱮᱛ ᱞᱮᱠᱟ ᱠᱤᱱ ᱛᱟᱦᱮᱱᱟ᱾ IPL 2020 ᱨᱮᱱᱟᱜ ᱴᱟᱭᱴᱮᱞ ᱫᱚ ᱦᱩᱭᱩᱜ ᱠᱟᱱᱟ ᱰᱨᱤᱢ 11᱾ ᱱᱩᱭ ᱫᱚ ᱱᱚᱣᱟ ᱴᱟᱭᱴᱮᱞ 222 ᱠᱳᱴᱤ ᱴᱟᱠᱟ ᱛᱮ ᱠᱤᱨᱤᱧ ᱠᱮᱜᱼᱟᱭ᱾ ᱱᱚᱣᱟ ᱢᱟᱲᱟᱝ ᱫᱚ ᱵᱷᱤᱵᱳ IPL ᱢᱮᱱᱛᱮ ᱛᱟᱦᱮᱸ ᱠᱟᱱᱟ, ᱢᱮᱱᱠᱷᱟᱱ ᱠᱳᱨᱳᱱᱟ ᱵᱷᱟᱭᱨᱟᱥ ᱠᱷᱟᱹᱛᱤᱨ ᱩᱱᱤ ᱫᱚ ᱱᱚᱰᱮ ᱠᱷᱚᱱ ᱠᱚ ᱪᱷᱩᱴᱤ ᱠᱚ ᱮᱢᱟᱫ ᱫᱮᱭᱟ᱾ MHRD ᱵᱟᱝᱢᱟ Ministry of Human Resource Development ᱫᱚ ᱢᱤᱱᱤᱥᱴᱨᱤ ᱚᱯᱷ ᱮᱡᱩᱠᱮᱥᱚᱱ ᱧᱩᱛᱩᱢ ᱛᱮᱠᱚ ᱧᱩᱢ ᱟᱹᱨᱩ ᱠᱮᱜᱼᱟ᱾ ᱱᱚᱣᱟ ᱫᱚ ᱦᱟᱹᱞᱤ ᱜᱮ ᱠᱮᱵᱤᱱᱮᱴ ᱮ ᱟᱯᱨᱩᱵᱷ ᱜᱚᱫ ᱟᱠᱟᱫᱼᱟ᱾ ᱟᱥᱟᱢ ᱯᱚᱱᱚᱛ ᱥᱚᱨᱠᱟᱨ ᱫᱚ ᱫᱤᱥᱚᱢ ᱨᱮᱱᱟᱜ ᱥᱟᱺᱜᱤᱧ ᱨᱤᱵᱷᱚᱨ ᱨᱳᱯᱣᱮ ᱦᱟᱹᱞᱤ ᱨᱮᱜᱮ ᱡᱷᱤᱡ ᱥᱟᱹᱜᱩᱱ ᱠᱮᱜᱼᱟᱭ᱾ ᱱᱚᱣᱟ ᱫᱚ ᱵᱨᱚᱦᱢᱯᱩᱛᱨᱚ ᱜᱟᱰᱟ ᱨᱮᱱᱟᱜ ᱵᱟᱨᱭᱟ ᱰᱷᱤᱯ ᱮ ᱡᱚᱲᱟᱣᱟ᱾ ᱱᱚᱣᱟ ᱵᱟᱵᱮᱨ ᱦᱚᱨ ᱨᱮᱱᱟᱜ ᱥᱟᱺᱜᱤᱧ ᱫᱚ 1.8 ᱠᱤᱞᱳᱢᱤᱴᱟᱨ ᱟᱨ ᱱᱚᱣᱟ ᱵᱮᱱᱟᱣ ᱵᱟᱵᱚᱫ ᱛᱮᱫᱚ 56 ᱠᱨᱳᱲ ᱴᱟᱠᱟ ᱠᱷᱚᱨᱪᱟ ᱟᱠᱟᱱᱟ᱾ ᱱᱚᱣᱟ ᱫᱚ GDD ᱵᱟᱝᱢᱟ ᱜᱩᱣᱟᱦᱟᱴᱤ ᱰᱮᱵᱷᱞᱚᱯᱢᱮᱱᱴ ᱰᱤᱯᱟᱨᱴᱢᱮᱱᱴ ᱮ ᱵᱮᱱᱟᱣ ᱥᱟᱹᱛ ᱟᱠᱟᱫᱼᱟ᱾ ᱟᱥᱣᱤᱱᱤ ᱵᱷᱟᱴᱤᱭᱟ ᱜᱚᱢᱠᱮ ᱛᱟᱹᱠᱤᱱ ᱫᱚ ᱥᱴᱮᱴ ᱵᱮᱝᱠ ᱚᱯᱷ ᱤᱱᱰᱤᱭᱟ ᱨᱤᱱᱤᱡ ᱢᱮᱱᱮᱡᱤᱝ ᱰᱟᱭᱨᱮᱠᱴᱚᱨ ᱞᱮᱠᱟᱛᱮ ᱟᱺᱜᱤᱵᱷᱟᱨ ᱠᱤᱱ ᱜᱚᱜ ᱠᱮᱜᱼᱟ᱾ ᱱᱩᱠᱤᱱ ᱜᱚᱢᱠᱮ ᱛᱟᱹᱠᱤᱱ ᱫᱚ ᱯᱩᱱᱟᱜ MD ᱞᱮᱠᱟᱛᱮ ᱠᱤᱱ ᱵᱟᱦᱟᱞ ᱞᱮᱱᱟ᱾ ᱱᱚᱣᱟ ᱢᱟᱲᱟᱝ ᱫᱚ ᱫᱤᱱᱮᱥ ᱠᱷᱟᱨᱟ, ᱚᱨᱤᱡᱤᱛ ᱵᱚᱥᱩ ᱟᱨ CS Shetty ᱠᱚ ᱛᱟᱦᱮᱸ ᱠᱟᱱᱟ᱾ ᱱᱩᱠᱤᱱ ᱜᱚᱢᱠᱮ ᱛᱟᱹᱠᱤᱱ ᱫᱚ ᱱᱚᱣᱟ ᱯᱚᱫᱚᱵᱤ ᱨᱮ ᱢᱮ ᱞᱟᱥᱴ 2022 ᱫᱷᱟᱹᱵᱤᱡ ᱠᱤᱱ ᱛᱟᱦᱮᱱᱟ᱾ ᱟᱥᱟᱢ ᱜᱚᱵᱷᱢᱮᱱᱴ ᱫᱚ ᱠᱩᱲᱤ ᱜᱤᱫᱽᱨᱟᱹ ᱠᱚ 22,000 ᱥᱠᱩᱴᱤ ᱮᱢᱟ ᱠᱚᱣᱟᱭ, ᱡᱟᱦᱟᱸᱭ ᱠᱩᱲᱤ ᱜᱤᱫᱽᱨᱟᱹ ᱠᱚ 12 ᱥᱴᱟᱱᱰᱟᱨᱰ ᱵᱟᱝᱢᱟ ᱦᱟᱭᱟᱨ ᱥᱮᱠᱮᱱᱰᱟᱨᱤ ᱨᱮ ᱯᱷᱟᱥᱴ ᱠᱞᱟᱥ ᱠᱚ ᱯᱟᱥ ᱠᱟᱜᱼᱟ, ᱩᱱᱠᱩ ᱫᱚ ᱱᱚᱣᱟ ᱯᱨᱚᱜᱽᱜᱟᱱ ᱵᱷᱟᱨᱚᱛᱤ ᱥᱠᱤᱢ ᱵᱟᱵᱚᱫ ᱛᱮ ᱥᱠᱩᱴᱤ ᱠᱚ ᱧᱟᱢᱟ᱾ ᱱᱚᱣᱟ ᱫᱚ ᱮᱡᱩᱠᱮᱥᱚᱱ ᱢᱤᱱᱤᱥᱴᱟᱨ ᱦᱤᱢᱚᱱᱛᱚ ᱵᱤᱥᱣᱟ ᱥᱚᱨᱢᱟ ᱨᱤᱯᱳᱨᱴᱟᱨ ᱠᱚ ᱴᱷᱮᱱᱮ ᱞᱟᱹᱭ ᱥᱚᱫᱚᱨ ᱟᱠᱟᱫᱼᱟ᱾ ᱥᱚᱛᱭᱚᱯᱟᱞ ᱢᱚᱞᱤᱠ ᱜᱚᱢᱠᱮ ᱛᱟᱹᱠᱤᱱ ᱫᱚ ᱢᱮᱜᱷᱟᱞᱚᱭ ᱨᱤᱱ ᱱᱟᱣᱟ ᱜᱚᱵᱷᱚᱨᱱᱚᱨ ᱞᱮᱠᱟᱛᱮ ᱜᱳᱣᱟ ᱠᱷᱚᱱ ᱠᱤᱱ ᱩᱪᱟᱹᱲ ᱮᱱᱟ᱾ ᱢᱮᱜᱷᱟᱞᱚᱭ ᱨᱤᱱᱤᱡ ᱢᱟᱲᱟᱝ ᱜᱚᱵᱷᱚᱨᱱᱚᱨ ᱛᱚᱛᱷᱟᱜᱚᱛᱚ ᱨᱟᱭ ᱜᱚᱢᱠᱮ ᱛᱟᱹᱠᱤᱱ ᱴᱷᱮᱱ ᱠᱷᱚᱱ ᱱᱚᱣᱟ ᱯᱚᱫᱚᱵᱤ ᱫᱚᱠᱤᱱ ᱤᱫᱤ ᱠᱮᱜᱼᱟ᱾ ᱦᱟᱹᱞᱤ ᱨᱮᱜᱮ ᱢᱚᱦᱟᱨᱟᱥᱴᱨᱚ ᱜᱚᱵᱷᱚᱨᱱᱚᱨ ᱵᱷᱟᱜᱚᱛ ᱥᱤᱝ ᱠᱳᱥᱤᱭᱟᱨᱤ ᱛᱟᱹᱠᱤᱱ ᱫᱚ ᱥᱚᱛᱭᱚᱯᱟᱞ ᱢᱚᱞᱤᱠ ᱛᱟᱹᱠᱤᱱ ᱫᱚ ᱚᱸᱰᱮ ᱠᱷᱚᱱ ᱠᱤᱱ ᱰᱤᱥᱪᱟᱨᱡᱽ ᱠᱮᱫ ᱠᱤᱱᱟ ᱟᱨ ᱱᱩᱠᱤᱱ ᱠᱳᱥᱤᱭᱟᱨᱤ ᱜᱚᱢᱠᱮ ᱛᱟᱹᱠᱤᱱ ᱜᱮ ᱜᱳᱣᱟ ᱨᱮᱱᱟᱜ ᱟᱰᱤᱥᱚᱱᱟᱞ ᱫᱟᱭᱤᱛᱛᱚ ᱦᱚᱸᱠᱤᱱ ᱦᱟᱛᱟᱣ ᱟᱠᱟᱫᱼᱟ᱾ ᱦᱤᱢᱟᱪᱚᱞ ᱯᱚᱱᱚᱛ ᱥᱚᱨᱠᱟᱨ ᱫᱚ ᱯᱨᱟᱠᱨᱤᱛᱤᱠ ᱠᱷᱮᱛᱤ ᱠᱩᱥᱚᱞ ᱠᱤᱥᱟᱱ ᱡᱳᱡᱚᱱᱟᱭ ᱞᱚᱧᱪ ᱟᱠᱟᱫᱼᱟ᱾ ᱵᱟᱲᱟᱭ ᱜᱮᱭᱟ ᱵᱚ, ᱱᱚᱣᱟ ᱯᱚᱱᱚᱛ ᱨᱮᱫᱚ 67% ᱪᱟᱹᱥᱤ ᱢᱮᱱᱟᱜ ᱟᱠᱟᱫ ᱠᱚᱣᱟ᱾ ᱱᱚᱝᱠᱟ ᱯᱨᱟᱠᱨᱤᱛᱤᱠ ᱩᱯᱟᱭ ᱛᱮ ᱪᱟᱥ ᱠᱟᱹᱢᱤ ᱞᱟᱹᱜᱤᱫ ᱯᱚᱱᱚᱛ ᱨᱮ 9.61 ᱞᱟᱠᱷ ᱪᱟᱹᱥᱤ ᱠᱚ ᱥᱮᱞᱮᱫ ᱟᱠᱟᱱᱟ᱾ ᱟᱨ ᱦᱟᱹᱞᱤ ᱨᱮᱜᱮ ᱵᱟᱝᱢᱟ 2019-20 ᱥᱟᱞ ᱨᱮᱫᱚ 7,02,193 ᱡᱚᱱ ᱪᱟᱹᱥᱤ ᱱᱚᱣᱟ ᱵᱟᱵᱚᱫ ᱛᱮ ᱴᱨᱮᱱᱤᱝ ᱠᱚ ᱦᱟᱛᱟᱣ ᱟᱠᱟᱫᱼᱟ ᱢᱮᱱᱛᱮ ᱥᱤᱨᱟᱹ ᱢᱚᱱᱛᱨᱤ ᱠᱷᱚᱵᱚᱨᱤᱭᱟᱹ ᱠᱚ ᱴᱷᱮᱱᱮ ᱞᱟᱹᱭ ᱟᱠᱟᱫᱼᱟ᱾ ᱫᱤᱞᱞᱤ ᱨᱮ 21 ᱡᱚᱱ ᱰᱮᱝᱜᱩ ᱯᱚᱡᱤᱴᱤᱵᱷ ᱧᱟᱢᱮᱱ ᱛᱟᱭᱚᱢ ᱚᱸᱰᱮᱱᱤᱡ ᱦᱚᱲᱢᱚ ᱥᱟᱶᱟᱨ ᱢᱚᱱᱛᱨᱤ ᱥᱚᱛᱭᱮᱱᱫᱚᱨ ᱡᱮᱱ ᱫᱚ ᱟᱱᱴᱤ ᱰᱮᱝᱜᱩ ᱠᱮᱢᱯᱮᱱ ᱵᱟᱝᱢᱟ ᱥᱟᱸᱜᱷᱟᱨ ᱮ ᱮᱛᱚᱦᱚᱵ ᱠᱮᱜᱼᱟ, 10 ᱦᱟᱯᱛᱮ 10 ᱵᱟᱡᱮ 10 ᱫᱤᱱ᱾ ᱱᱚᱣᱟ ᱫᱚ 1 ᱥᱮᱯᱴᱮᱢᱵᱚᱨ ᱠᱷᱚᱱ ᱮᱛᱚᱦᱚᱵᱚᱜᱼᱟ ᱢᱮᱱᱛᱮ ᱵᱟᱲᱟᱭ ᱟᱠᱟᱱᱟ᱾ ᱮᱨᱤᱭᱟ 2020 ᱵᱟᱝᱢᱟ Auto Ranking of Institution on Innovation ᱟᱜ ᱥᱚᱨᱵᱷᱮ ᱞᱮᱠᱟᱛᱮ IIT Madras, IIT Bombay, IIT Delhi ᱫᱚ ᱯᱷᱟᱥᱴ, ᱥᱮᱠᱮᱱᱰ ᱟᱨ ᱛᱷᱟᱨᱰ ᱨᱮᱝᱠ ᱠᱚ ᱧᱟᱢ ᱟᱠᱟᱫᱼᱟ᱾ ᱱᱚᱱ ᱵᱮᱝᱠᱤᱝ ᱯᱷᱟᱭᱱᱟᱱᱥ ᱠᱳᱢᱯᱟᱱᱤ, NBFC, ᱟᱨ ᱦᱟᱣᱥᱤᱝ ᱯᱷᱟᱭᱱᱟᱱᱥ ᱠᱳᱢᱯᱟᱱᱤ, HFC, ᱫᱚ ᱠᱳᱢᱯᱟᱱᱤ ᱞᱟᱦᱟᱱᱛᱤ ᱵᱟᱵᱚᱫ ᱛᱮ ᱟᱛᱢᱚᱱᱤᱨᱵᱷᱚᱨ ᱵᱷᱟᱨᱚᱛ ᱯᱮᱠᱮᱡᱽ ᱯᱟᱦᱴᱟ ᱠᱷᱚᱱ 20.97 ᱞᱟᱠᱷ ᱠᱳᱨᱳᱲ ᱴᱟᱠᱟ ᱠᱤᱱ ᱧᱟᱢᱟ ᱢᱮᱱᱛᱮ ᱯᱷᱟᱭᱱᱟᱱᱥ ᱢᱤᱱᱤᱥᱴᱟᱨ ᱱᱤᱨᱢᱚᱞᱟ ᱥᱤᱛᱟᱨᱟᱢᱚᱱ ᱠᱤᱱ ᱜᱷᱳᱥᱚᱱᱟ ᱟᱠᱟᱫᱟ᱾ ᱞᱟᱹᱭ ᱛᱟᱨᱟ ᱜᱟᱱᱚᱜᱼᱟ, NBFC ᱫᱚ ᱢᱟᱭᱠᱨᱳ ᱯᱷᱟᱭᱱᱟᱱᱥ ᱤᱱᱥᱴᱤᱴᱤᱭᱩᱥᱚᱱ ᱥᱟᱶ RBI act 1934 ᱛᱮ ᱟᱨ HFC ᱫᱚ ᱱᱮᱥᱚᱱᱟᱞ ᱦᱟᱣᱥᱤᱝ ᱵᱮᱝᱠ ᱛᱟᱹᱨᱤ ᱨᱮ ᱱᱮᱥᱚᱱᱟᱞ ᱦᱟᱣᱥᱤᱝ ᱵᱮᱝᱠ ᱮᱠᱴ 1987 ᱨᱮᱠᱤᱱ ᱨᱮᱡᱤᱥᱴᱟᱨ ᱞᱮᱫᱼᱟ᱾ ᱨᱟᱡᱚᱥᱛᱷᱟᱱ ᱯᱚᱱᱚᱛ ᱥᱚᱨᱠᱟᱨ ᱫᱚ 25 ᱜᱚᱴᱟᱝ ᱨᱟᱡᱚᱥᱛᱷᱟᱱ ᱦᱟᱣᱥᱤᱝ ᱵᱳᱨᱰ ᱯᱨᱚᱡᱮᱠᱴ ᱨᱮᱱᱟᱜ ᱥᱟᱹᱠᱷᱤ ᱫᱷᱤᱨᱤ ᱠᱤᱱ ᱛᱷᱟᱯᱚᱱ ᱠᱮᱫᱼᱟ᱾ ᱚᱱᱟ ᱛᱷᱟᱯᱚᱱ ᱟᱠᱷᱲᱟ ᱨᱮ ᱥᱤᱨᱟᱹ ᱢᱚᱱᱛᱨᱤ ᱚᱥᱳᱠ ᱜᱮᱦᱞᱚᱴ ᱥᱟᱶ ᱥᱚᱦᱚᱨ ᱩᱛᱱᱟᱹᱣ ᱟᱨ ᱦᱟᱣᱥᱤᱝ ᱢᱚᱱᱛᱨᱤ ᱥᱟᱱᱛᱤ ᱫᱷᱟᱨᱤᱣᱟᱞ ᱮᱢᱟᱱ ᱠᱚ ᱥᱮᱴᱮᱨ ᱠᱚ ᱛᱟᱦᱮᱸ ᱠᱟᱱᱟ᱾ ᱠᱟᱥᱢᱤᱨ ᱫᱤᱥᱚᱢ ᱨᱤᱱᱤᱡ ᱯᱷᱳᱴᱳ ᱡᱚᱨᱱᱟᱞᱤᱥᱴ ᱢᱟᱨᱥᱟᱞ ᱡᱟᱦᱨᱟ ᱫᱚ 2020 ᱨᱮᱱᱟᱜ ᱯᱮᱴᱚᱨ ᱢᱟᱠᱞᱟᱨ ᱥᱤᱨᱯᱟᱹ ᱠᱤᱱ ᱦᱟᱢᱮᱴ ᱠᱮᱫᱼᱟ᱾ ᱱᱚᱣᱟ ᱥᱤᱨᱯᱟᱹ ᱫᱚ ᱡᱟᱦᱟᱸᱭ ᱠᱷᱚᱵᱚᱨᱤᱭᱟᱹ ᱵᱟᱝᱢᱟ ᱨᱤᱯᱳᱨᱴᱚᱨ ᱥᱮ ᱮᱰᱤᱴᱚᱨ ᱥᱟᱹᱨᱤ ᱥᱚᱛ ᱠᱷᱚᱵᱚᱨ ᱫᱤᱥᱚᱢ ᱦᱚᱲ ᱛᱟᱞᱟ ᱨᱮᱠᱚ ᱯᱟᱥᱱᱟᱣᱟ ᱟᱨ ᱵᱟᱝ ᱥᱚᱛ ᱟᱨ ᱵᱷᱟᱹᱜᱤ ᱟᱪᱟᱨ ᱵᱤᱪᱟᱹᱨ ᱠᱷᱚᱵᱚᱨ ᱯᱟᱥᱱᱟᱣ ᱞᱟᱹᱜᱤᱫ ᱟᱠᱚᱣᱟᱜ ᱥᱟᱦᱟᱥ ᱛᱟᱦᱮᱱᱟ, ᱩᱱᱠᱩ ᱠᱷᱚᱵᱚᱨᱤᱭᱟᱹ ᱠᱚ ᱱᱚᱣᱟ ᱥᱤᱨᱯᱟᱹ ᱫᱚᱠᱚ ᱦᱟᱢᱮᱴᱟ᱾ ᱱᱚᱣᱟ ᱥᱤᱨᱯᱟᱹ ᱦᱟᱢᱮᱴ ᱫᱚ ᱟᱵᱚ ᱵᱷᱟᱨᱚᱛ ᱫᱤᱥᱚᱢ ᱨᱮᱱᱟᱜ ᱟᱹᱰᱤ ᱜᱚᱨᱚᱵᱟᱱ ᱠᱟᱛᱷᱟ᱾ ᱵᱷᱟᱨᱚᱛᱤᱭᱚ ᱨᱮᱞ ᱫᱚ ᱜᱚᱨᱤᱵ ᱠᱚᱞᱭᱟᱱ ᱨᱳᱡᱽᱜᱟᱨ ᱚᱵᱷᱤᱡᱟᱱ ᱥᱠᱤᱢ ᱵᱟᱵᱚᱫ ᱛᱮ ᱛᱩᱨᱩᱭ ᱜᱚᱴᱟᱝ ᱯᱚᱱᱚᱛ ᱨᱮ 6,40,000 ᱦᱚᱲ ᱠᱚ ᱠᱟᱹᱢᱤ ᱡᱚᱜᱟᱣ ᱟᱠᱚᱣᱟ ᱢᱮᱱᱛᱮ ᱜᱷᱳᱥᱚᱱᱟ ᱟᱠᱟᱫᱟᱭ᱾ ᱚᱱᱟ ᱯᱚᱱᱚᱛ ᱠᱚᱫᱚ ᱦᱩᱭᱩᱜ ᱠᱟᱱᱟ ᱡᱷᱟᱲᱠᱷᱚᱸᱰ, ᱵᱤᱦᱟᱨ, ᱢᱚᱫᱷᱭᱚ ᱯᱨᱚᱫᱮᱥ, ᱨᱟᱡᱚᱥᱛᱷᱟᱱ, ᱩᱲᱤᱥᱥᱟ ᱟᱨ ᱩᱛᱛᱚᱨ ᱯᱨᱚᱫᱮᱥ᱾ ᱳᱰᱤᱥᱟ ᱯᱚᱱᱚᱛ ᱥᱚᱨᱠᱟᱨᱟᱜ ᱡᱚᱝᱜᱚᱞ ᱵᱤᱵᱷᱟᱜᱽ ᱫᱚ ᱢᱟᱭᱜᱨᱮᱱᱴ ᱣᱟᱨᱠᱚᱨ ᱠᱚ ᱞᱟᱹᱜᱤᱫ 602 ᱠᱳᱴᱤ ᱴᱟᱠᱟ MGNREGA scheme ᱵᱟᱵᱚᱫ ᱛᱮ ᱱᱚᱣᱟ ᱥᱮᱨᱢᱟ ᱠᱷᱚᱱ ᱜᱮ ᱠᱷᱚᱨᱪᱚᱭᱟ ᱢᱮᱱᱛᱮ ᱞᱟᱹᱭ ᱟᱠᱟᱫᱟ᱾ ᱟᱱᱟᱴ ᱨᱮ ᱵᱮᱝᱠ᱾ ᱟᱠᱚᱣᱟᱜ ᱯᱩᱸᱡᱤ ᱵᱟᱲᱦᱟᱣ ᱞᱟᱹᱜᱤᱫ SBI ᱵᱟᱝᱢᱟ State Bank of India, Bank of Baroda, Punjab National Bank, Union Bank of India ᱫᱚ ᱟᱡᱟᱜ ᱥᱮᱭᱟᱨ ᱮ ᱟᱹᱠᱷᱨᱤᱧᱟ ᱢᱮᱱᱛᱮ ᱵᱮᱝᱠ ᱯᱟᱦᱴᱟ ᱥᱮᱫ ᱠᱷᱚᱱ ᱴᱷᱟᱹᱣᱠᱟᱹ ᱟᱠᱟᱱᱟ᱾ ᱡᱷᱟᱲᱠᱷᱚᱸᱰ ᱯᱚᱱᱚᱛ ᱥᱚᱨᱠᱟᱨ ᱫᱚ ᱨᱟᱢᱜᱚᱲ ᱟᱨ ᱠᱷᱩᱱᱴᱤ ᱡᱤᱞᱟᱹ ᱵᱟᱝ ᱠᱟᱛᱮ ᱟᱨ 22 ᱜᱚᱴᱟᱝ ᱡᱤᱞᱟᱹ ᱨᱮ e-FIR ᱵᱮᱵᱚᱥᱛᱷᱟᱭ ᱚᱱᱩᱢᱳᱫᱚᱱ ᱠᱮᱫᱼᱟ᱾ e-FIR ᱫᱚ ᱛᱷᱟᱱᱟ ᱵᱟᱝ ᱪᱟᱞᱟᱣ ᱠᱟᱛᱮ ᱨᱮᱦᱚᱸ ᱚᱱᱞᱟᱭᱤᱱ ᱛᱮᱜᱮ FIR ᱫᱚᱨᱡᱽ ᱦᱩᱭ ᱫᱟᱲᱮᱭᱟᱜᱼᱟ᱾ ᱤᱢᱯᱚᱨᱴᱮᱱᱴ ᱰᱮ ᱵᱟᱝᱢᱟ ᱢᱟᱱᱟᱣ ᱟᱠᱟᱱ ᱢᱟᱦᱟ ᱠᱚᱵᱚ ᱵᱟᱲᱟᱭ ᱠᱚᱣᱟ᱾ 16 ᱟᱜᱚᱥᱴ ᱫᱚ ᱵᱮᱱᱤᱝᱴᱚᱱ ᱵᱮᱴᱚᱞ ᱰᱮ ᱵᱟᱝᱢᱟ ᱵᱮᱱᱤᱝᱴᱚᱱ ᱛᱩᱯᱩᱫ ᱢᱟᱦᱟ ᱦᱚᱸᱠᱚ ᱢᱮᱛᱟᱜᱼᱟ᱾ ᱵᱮᱱᱤᱝᱴᱚᱱ ᱛᱩᱯᱩᱫ ᱢᱟᱦᱟ ᱫᱚ 1777 ᱟᱜᱚᱥᱴ 16 ᱨᱮ ᱦᱩᱭ ᱞᱮᱱᱟ᱾ ᱱᱚᱣᱟ ᱛᱩᱯᱩᱫ ᱨᱮᱫᱚ ᱟᱢᱮᱨᱤᱠᱟ ᱫᱚ ᱵᱨᱤᱴᱤᱥ ᱯᱷᱳᱨᱥ ᱥᱟᱞᱟᱜ ᱮ ᱛᱩᱯᱩᱫ ᱞᱮᱫᱼᱟ᱾ ᱱᱚᱣᱟ ᱛᱩᱯᱩᱫ ᱨᱮᱫᱚ ᱟᱢᱮᱨᱤᱠᱟᱭ ᱡᱤᱛᱠᱟᱹᱨ ᱞᱮᱱ ᱛᱟᱦᱮᱸᱫ᱾ ᱚᱱᱟ ᱞᱟᱹᱲᱦᱟᱹᱭ ᱨᱮ ᱥᱮᱞᱮᱫ ᱟᱠᱟᱱ ᱦᱚᱲ ᱠᱚ ᱢᱟᱱᱚᱛ ᱜᱮ ᱱᱚᱣᱟ ᱢᱟᱦᱟ ᱢᱟᱱᱟᱣ ᱫᱚ᱾ 17 ᱟᱜᱚᱥᱴ ᱫᱚ ᱤᱱᱰᱳᱱᱮᱥᱤᱭᱟ ᱤᱱᱰᱤᱯᱮᱱᱰᱮᱱᱥ ᱰᱮ ᱵᱟᱝᱢᱟ ᱤᱱᱰᱳᱱᱮᱥᱤᱭᱟ ᱯᱷᱩᱨᱜᱟᱹᱞ ᱢᱟᱦᱟ ᱠᱚ ᱢᱮᱛᱟᱜᱼᱟ᱾ 1945 ᱥᱟᱞᱮ ᱨᱮ ᱰᱚᱪ ᱠᱚ ᱡᱮᱨᱤ ᱠᱷᱚᱱ ᱤᱱᱰᱳᱱᱮᱥᱤᱭᱟ ᱫᱚ ᱯᱷᱩᱨᱜᱟᱹᱞ ᱮ ᱧᱟᱢ ᱞᱮᱫ ᱛᱟᱦᱮᱸᱫ᱾ 19 ᱟᱜᱚᱥᱴ ᱫᱚ ᱣᱟᱨᱞᱰ ᱯᱷᱳᱴᱳᱜᱨᱟᱯᱷᱤ ᱰᱮ ᱵᱟᱝᱢᱟ ᱡᱮᱜᱮᱛ ᱯᱷᱳᱴᱳᱜᱨᱟᱯᱷ ᱢᱟᱦᱟ ᱠᱚ ᱢᱟᱱᱟᱣᱟ᱾ ᱯᱷᱳᱴᱳᱜᱨᱟᱯᱷᱤ ᱥᱮ ᱪᱤᱛᱟᱹᱨ ᱤᱫᱤ ᱠᱟᱛᱮ ᱱᱚᱣᱟ ᱨᱮᱱᱟᱜ ᱜᱩᱨᱩᱛᱛᱚ ᱛᱤᱱᱟᱹᱜ ᱤᱢᱯᱚᱨᱴᱮᱱᱴ ᱢᱮᱱᱟᱜᱼᱟ, ᱚᱱᱟ ᱤᱫᱤ ᱠᱟᱛᱮ ᱢᱟᱹᱱᱢᱤ ᱠᱚ ᱪᱤᱨᱜᱟᱹᱞ ᱜᱮ ᱱᱚᱣᱟ ᱢᱟᱱᱟᱣ ᱨᱮᱱᱟᱜ ᱢᱩᱲ ᱩᱫᱽᱫᱮᱥ ᱫᱚ᱾ 19 ᱟᱜᱚᱥᱴ ᱫᱚ ᱣᱟᱨᱞᱰ ᱦᱩᱢᱟᱱᱤᱴᱮᱨᱤᱭᱟᱱ ᱰᱮ ᱵᱟᱝᱢᱟ ᱫᱷᱟᱹᱨᱛᱤ ᱢᱟᱱᱚᱵᱤᱠᱚᱛᱟ ᱫᱤᱵᱚᱥ ᱥᱮ ᱢᱟᱹᱱᱢᱤ ᱠᱚ ᱪᱮᱛᱟᱱ ᱨᱮ ᱫᱟᱭᱟ ᱫᱩᱞᱟᱹᱲ ᱢᱟᱦᱟ ᱢᱮᱱᱛᱮ ᱦᱚᱸᱠᱚ ᱢᱟᱱᱟᱣᱟ᱾ ᱱᱚᱣᱟ ᱦᱤᱞᱳᱜ ᱫᱚ ᱫᱷᱟᱹᱨᱛᱤ ᱡᱟᱦᱟᱸᱭ ᱢᱟᱹᱱᱢᱤ ᱠᱚ ᱟᱠᱚᱣᱟᱜ ᱡᱤᱣᱤ ᱫᱩᱠ ᱢᱟᱹᱦᱤᱛ ᱨᱮ ᱴᱷᱮᱞᱟᱣ ᱠᱟᱛᱮ ᱢᱟᱹᱱᱢᱤ ᱠᱚ ᱫᱮᱵᱟ ᱥᱮᱵᱟᱭᱮᱫ ᱠᱚᱣᱟ, ᱩᱱᱠᱩ ᱠᱚᱭ ᱥᱟᱨᱦᱟᱣ ᱠᱚᱣᱟ᱾ 20 ᱟᱜᱚᱥᱴ ᱫᱚ ᱣᱟᱨᱞᱰ ᱢᱚᱥᱠᱤᱴᱳ ᱰᱮ ᱠᱚ ᱢᱮᱛᱟᱜᱼᱟ, ᱵᱟᱝᱢᱟ ᱫᱷᱟᱹᱨᱛᱤ ᱥᱤᱠᱲᱤᱡ ᱢᱟᱦᱟ᱾ ᱱᱚᱣᱟ ᱫᱚ ᱵᱨᱤᱴᱤᱥ ᱰᱚᱠᱴᱚᱨ ᱨᱳᱱᱟᱞᱰ ᱥᱚ ᱜᱚᱢᱠᱮ ᱛᱤᱠᱤᱱᱟᱜ ᱩᱱᱩᱭᱦᱟᱹᱨ ᱢᱟᱦᱟ ᱦᱚᱸᱠᱚ ᱢᱟᱱᱟᱣᱟ᱾ ᱱᱤᱭᱟᱹ ᱦᱤᱞᱳᱜ ᱫᱚ ᱱᱩᱠᱤᱱ ᱰᱚᱠᱴᱚᱨ ᱫᱚ ᱯᱩᱭᱞᱩ ᱛᱮ ᱢᱮᱞᱮᱨᱤᱭᱟ ᱟᱡᱟᱨ ᱩᱪᱟᱹᱲᱚᱜ ᱠᱟᱱ ᱥᱤᱠᱲᱤᱡ ᱯᱷᱤᱢᱮᱞ ᱢᱚᱥᱠᱤᱴᱳ ᱫᱚ 1897 ᱥᱟᱞᱮ ᱨᱮ ᱦᱚᱲ ᱠᱚ ᱛᱟᱞᱟ ᱛᱮᱠᱤᱱ ᱥᱚᱫᱚᱨ ᱞᱮᱫ ᱠᱚᱣᱟ᱾ 20 ᱟᱜᱚᱥᱴ ᱫᱚ ᱥᱚᱫᱵᱷᱟᱵᱚᱱᱟ ᱫᱤᱵᱚᱥ ᱥᱮ ᱥᱚᱫᱵᱷᱟᱵᱚᱱᱟ ᱢᱟᱦᱟ ᱢᱮᱱᱛᱮ ᱠᱚ ᱢᱟᱱᱟᱣᱟ᱾ ᱱᱚᱣᱟ ᱢᱟᱦᱟ ᱫᱚ ᱯᱟᱹᱦᱤᱞ ᱯᱨᱟᱭᱤᱢ ᱢᱤᱱᱤᱥᱴᱟᱨ ᱨᱟᱡᱤᱵ ᱜᱟᱱᱫᱷᱤ ᱛᱤᱠᱤᱱᱟᱜ ᱡᱟᱱᱟᱢ ᱢᱟᱦᱟ ᱠᱟᱱᱟ, ᱵᱟᱝᱢᱟ ᱩᱱᱩᱭᱦᱟᱹᱨ ᱢᱟᱦᱟ ᱢᱮᱱᱛᱮ ᱦᱚᱸᱠᱚ ᱢᱟᱱᱟᱣᱟ᱾ ᱱᱚᱣᱟ ᱢᱟᱦᱟ ᱫᱚ ᱤᱱᱰᱤᱭᱟᱱ ᱚᱠᱠᱷᱚᱭ ᱩᱨᱡᱟ ᱢᱟᱦᱟ ᱢᱮᱱᱛᱮ ᱦᱚᱸᱠᱚ ᱢᱟᱱᱟᱣᱟ᱾ ᱱᱚᱣᱟ ᱢᱟᱦᱟ ᱫᱚ ᱢᱟᱱᱟᱣ ᱨᱮᱱᱟᱜ ᱢᱩᱲ ᱩᱫᱽᱫᱮᱥᱥᱚ ᱫᱚ ᱦᱚᱲ ᱠᱚ ᱢᱩᱫᱽᱨᱮ to raise awareness about the development of renewable energy᱾ ᱱᱚᱣᱟ ᱫᱚ 2004 ᱥᱟᱞᱮ ᱠᱷᱚᱱ ᱮᱛᱚᱦᱚᱵ ᱟᱠᱟᱱᱟ᱾ 23 ᱚᱜᱚᱥᱴ ᱫᱚ International Day for the Remembrance of the Slave Trade and its Abolition, ᱡᱮᱜᱮᱛᱟᱹᱨᱤ ᱪᱟᱠᱚᱨ ᱢᱩᱞᱤᱭᱟᱹ ᱵᱮᱯᱟᱨ ᱟᱨ ᱚᱱᱟ ᱨᱮᱱᱟᱜ ᱢᱩᱪᱟᱹᱫ ᱢᱟᱦᱟ ᱢᱮᱱᱛᱮ ᱦᱚᱸᱠᱚ ᱢᱟᱱᱟᱣᱟ᱾ ᱱᱚᱣᱟ ᱢᱟᱦᱟ ᱨᱮᱫᱚ ᱪᱟᱠᱚᱨ ᱢᱩᱞᱤᱭᱟᱹ ᱠᱚ ᱢᱤᱫ ᱦᱤᱞᱳᱜ ᱰᱟᱹᱝᱨᱤ ᱠᱟᱰᱟ ᱞᱮᱠᱟ ᱚᱠᱟ ᱞᱮᱠᱟ ᱠᱚ ᱠᱷᱟᱴᱟᱣ ᱞᱮᱱᱟ ᱟᱨ ᱚᱱᱟ ᱨᱮᱱᱟᱜ ᱯᱚᱨᱤᱬᱟᱢ ᱥᱮ ᱚᱨᱡᱚ ᱩᱭᱦᱟᱹᱨ ᱜᱮ ᱱᱚᱣᱟ ᱢᱟᱦᱟ ᱢᱟᱱᱟᱣ ᱫᱚ᱾ 26 ᱚᱜᱚᱥᱴ ᱫᱚ ᱣᱤᱢᱮᱱᱥ ᱤᱠᱩᱣᱟᱞᱤᱴᱤ ᱰᱮ, ᱠᱩᱲᱤ ᱠᱚᱣᱟᱜ ᱥᱚᱢᱟᱱ ᱟᱹᱭᱫᱟᱹᱨᱤ ᱢᱟᱦᱟ᱾ ᱠᱩᱲᱤ ᱠᱚᱦᱚᱸ ᱥᱟᱶᱛᱟ ᱨᱮ ᱥᱚᱢᱟᱱ ᱟᱹᱭᱫᱟᱹᱨᱤ ᱠᱚ ᱧᱟᱢ ᱫᱟᱲᱮᱭᱟᱜᱼᱟ᱾ 1971 ᱢᱚᱥᱤᱦᱟ ᱚᱜᱚᱥᱴ 26 ᱛᱟᱹᱨᱤᱠᱷ ᱦᱤᱞᱳᱜ US constitution ᱫᱚ ᱠᱩᱲᱤ ᱠᱚ ᱯᱩᱭᱞᱩ ᱛᱮ ᱵᱷᱳᱴ ᱮᱢᱚᱜ ᱞᱟᱹᱜᱤᱫ ᱫᱟᱣ ᱮ ᱮᱢᱟᱫ ᱠᱚ ᱛᱟᱦᱮᱸᱫ᱾ ᱚᱱᱟ ᱩᱭᱦᱟᱹᱨ ᱜᱮ ᱱᱚᱣᱟ ᱢᱟᱦᱟ ᱨᱮᱱᱟᱜ ᱢᱟᱱᱟᱣ ᱫᱚ᱾ ᱱᱚᱣᱟ ᱠᱷᱚᱵᱚᱨ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱚᱞ ᱠᱟᱛᱮ ᱞᱟᱹᱭᱟᱹᱧ ᱯᱮ᱾ ᱛᱚᱵᱮ ᱟᱨ ᱜᱮ ᱱᱟᱣᱟ ᱱᱟᱣᱟ ᱠᱷᱚᱵᱚᱨ ᱟᱹᱜᱩ ᱠᱟᱛᱮ ᱤᱧ ᱦᱤᱡᱩᱜᱼᱟ᱾ ᱤᱱᱟᱹᱜ ᱫᱷᱟᱹᱵᱤᱡ ᱟᱯᱮ ᱠᱚᱴᱷᱮᱱ ᱵᱤᱫᱟᱹᱭ ᱤᱧ ᱤᱫᱤᱭᱮᱜᱼᱟ᱾ ᱤᱧ ᱜᱮ ᱫᱩᱠᱷᱤᱨᱟᱢ, ᱡᱚᱛᱚ ᱠᱚᱜᱮ ᱡᱚᱦᱟᱨ᱾